ᱞᱩᱜᱩ ᱵᱩᱨᱩ ᱦᱟᱥᱟ ᱵᱟᱲᱮ, ᱥᱟᱱᱛᱟᱲ ᱧᱩᱛᱩᱢ ᱨᱮᱵᱚᱱ ᱨᱮᱠᱚᱲᱟ᱾ ᱱᱚᱣᱟ ᱞᱟᱹᱜᱤᱫ ᱥᱟᱱᱟᱢ ᱥᱟᱱᱛᱟᱲ ᱠᱚ ᱵᱩᱡᱷᱟᱹᱣ ᱵᱟᱲᱟᱭ ᱛᱟᱵᱚᱱ ᱯᱮ᱾ ᱞᱩᱜᱩ ᱵᱩᱨᱩ ᱜᱷᱟᱱᱴᱟ ᱵᱟᱲᱮ, ᱥᱟᱱᱛᱟᱲ ᱧᱩᱛᱩᱢ ᱨᱮᱵᱚᱱ ᱨᱮᱠᱚᱲ ᱨᱟᱠᱟᱵᱟ᱾ ᱤᱱᱟᱹ ᱠᱷᱟᱱ ᱫᱚ ᱪᱷᱟᱹᱛᱤᱠ ᱠᱚ ᱵᱟᱠᱚ ᱦᱟᱛᱟᱣ ᱫᱟᱲᱮ᱾ ᱥᱮ ᱱᱟᱭ ᱚᱱᱟ ᱫᱚ ᱥᱚᱨᱠᱟᱨᱟᱜ ᱡᱟᱭᱜᱟ ᱨᱮ ᱢᱮᱱᱟᱜ ᱦᱚᱛᱮᱡ ᱛᱮ ᱪᱷᱟᱹᱛᱤᱠ ᱦᱚᱸᱠᱚ ᱢᱮᱱ ᱮᱫᱟ, ᱥᱟᱱᱟᱢ ᱦᱚᱲᱟᱜ ᱠᱟᱱᱟ ᱱᱚᱣᱟ ᱡᱟᱭᱜᱟ᱾ ᱥᱚᱨᱠᱟᱨᱟᱜ ᱡᱟᱭᱜᱟ ᱜᱮᱠᱚ ᱢᱮᱢᱮᱱ ᱠᱟᱱ, ᱚᱱᱟ ᱛᱮᱜᱮ ᱥᱟᱱᱟᱢ ᱪᱷᱟᱹᱛᱤᱠ ᱜᱮᱠᱚ ᱵᱚᱸᱜᱟ ᱵᱩᱨᱩ ᱠᱚ, ᱢᱚᱱᱫᱤᱨ ᱠᱚ, ᱥᱟᱱᱟᱢᱟᱜ ᱠᱚ ᱵᱮᱱᱟᱣ ᱠᱟᱱ᱾ ᱮᱱᱦᱚᱸ ᱥᱟᱱᱛᱟᱲ ᱟᱢ ᱫᱚ ᱵᱟᱝ ᱮᱢ ᱵᱮᱸᱜᱮᱫ ᱟᱠᱟᱱ᱾ ᱪᱷᱟᱹᱛᱤᱠ ᱢᱟᱛᱚ ᱢᱚᱱᱫᱤᱨ ᱠᱚ ᱵᱮᱱᱟᱣ ᱟᱠᱟᱱ᱾ ᱢᱩᱥᱞᱟᱹ ᱦᱚᱸᱛᱚ ᱟᱠᱚᱣᱟᱜ ᱢᱚᱥᱡᱤᱫ ᱠᱚ ᱵᱮᱱᱟᱣ ᱟᱠᱟᱫ᱾ ᱮᱱᱦᱚᱸ ᱥᱟᱱᱛᱟᱲ ᱟᱢ ᱫᱚ ᱵᱟᱢ ᱱᱟᱡᱚᱜᱼᱟ᱾ ᱟᱢᱟᱜ ᱞᱩᱜᱩ ᱵᱩᱨᱩ ᱜᱷᱟᱱᱴᱟ ᱵᱟᱲᱮ ᱪᱷᱟᱹᱛᱤᱠ ᱠᱚ ᱢᱟᱨᱟᱣᱮᱲ ᱛᱟᱢ᱾ ᱥᱟᱱᱛᱟᱲ ᱟᱢᱟᱜ ᱞᱩᱜᱩ ᱵᱩᱨᱩ ᱜᱷᱟᱱᱴᱟ ᱵᱟᱲᱮ ᱚᱱᱟ ᱦᱚᱸ ᱪᱷᱟᱹᱛᱤᱠ ᱴᱷᱮᱱ ᱮᱢ ᱮᱲᱮ ᱦᱚᱪᱚ ᱠᱟᱱ᱾ ᱢᱟ ᱮᱱᱠᱷᱟᱱ ᱡᱚᱦᱟᱨ, ᱤᱧ ᱜᱮ ᱨᱟᱡᱽᱠᱩᱢᱟᱨ ᱦᱮᱢᱵᱨᱚᱢ᱾ ᱟᱨ ᱱᱤᱭᱟᱹ ᱥᱮᱨᱮᱧ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱡᱚᱦᱟᱨ ᱜᱮ, ᱱᱚᱝᱠᱟᱱᱟᱜ ᱟᱨᱚ ᱱᱟᱯᱟᱭ ᱱᱟᱯᱟᱭ ᱥᱟᱱᱛᱟᱲ ᱥᱚᱢᱟᱡᱽ ᱨᱮᱱᱟᱜ ᱥᱮᱨᱮᱧ ᱱᱟᱯᱟᱭ ᱱᱟᱯᱟᱭ ᱟᱲᱟᱝ ᱛᱮ ᱟᱯᱮ ᱠᱚ ᱥᱟᱢᱟᱝ ᱨᱤᱧ ᱟᱹᱜᱩᱭᱟ᱾ ᱱᱚᱣᱟ ᱞᱟᱹᱜᱤᱫ ᱛᱮ ᱤᱧ ᱥᱟᱶᱨᱮ ᱛᱟᱦᱮᱱ ᱯᱮ ᱥᱟᱱᱟᱢ ᱫᱩᱱᱤᱭᱟᱹ ᱫᱤᱥᱚᱢ ᱨᱮᱱ ᱥᱟᱱᱛᱟᱲ ᱠᱚ᱾ ᱢᱟ ᱮᱱᱠᱷᱟᱱ ᱡᱚᱦᱟᱨ᱾